ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧ ᱯᱟᱦᱴᱟ ᱥᱮᱫ ᱠᱷᱚᱱ ᱜᱚᱰ ᱡᱚᱦᱟᱨ, ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱵᱚᱱ ᱧᱮᱞᱟ, ᱥᱮᱧ ᱯᱟᱲᱦᱟᱣ ᱟᱸᱡᱚᱢ ᱟᱵᱚᱱᱟ, ᱥᱮᱧ ᱞᱟᱹᱭ ᱟᱵᱚᱱᱟ ᱢᱤᱫᱴᱤᱡ ᱜᱟᱢᱟᱢ᱾ ᱜᱟᱢᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱱᱩᱢᱚᱛᱤ᱾ ᱟᱨ ᱢᱟᱱᱩᱢᱚᱛᱤ ᱜᱟᱢᱟᱢ ᱫᱚᱠᱤᱱ ᱚᱞ ᱟᱠᱟᱫᱟ ᱪᱚᱱᱫᱨᱚ ᱢᱳᱦᱚᱱ ᱦᱟᱸᱥᱫᱟ ᱜᱚᱢᱠᱮ ᱛᱟᱹᱠᱤᱱ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱮᱱᱠᱷᱟᱱ ᱢᱟᱱᱩᱢᱚᱛᱤ ᱜᱟᱢᱟᱢ ᱨᱮᱱᱟᱜ ᱪᱮᱫ ᱥᱤᱠᱷᱱᱟᱹᱛ ᱡᱤᱱᱤᱥ ᱧᱟᱢᱚᱜᱼᱟ, ᱚᱱᱟ ᱵᱚᱱ ᱵᱟᱰᱟᱭ ᱫᱟᱲᱮᱭᱟᱜᱼᱟ᱾ ᱫᱮᱞᱟ ᱛᱟᱦᱚᱞᱮ ᱵᱟᱵᱚᱱ ᱵᱤᱞᱚᱢᱟ, ᱛᱮᱦᱮᱧᱟᱜ ᱵᱷᱤᱰᱤᱭᱳ ᱵᱚᱱ ᱮᱛᱚᱦᱚᱵ ᱩᱛᱟᱹᱨᱟ᱾ ᱚᱱᱟ ᱢᱟᱲᱟᱝ ᱨᱮ ᱪᱚᱱᱫᱨᱚ ᱢᱳᱦᱚᱱ ᱦᱟᱸᱥᱫᱟ ᱜᱚᱢᱠᱮ ᱛᱟᱹᱠᱤᱱᱟᱜ ᱵᱟᱭᱳᱜᱨᱟᱯᱷᱤ ᱥᱮ ᱟᱹᱠᱤᱱᱟᱜ ᱡᱤᱵᱚᱱᱤ ᱵᱚᱱ ᱵᱟᱰᱟᱭᱟ, ᱤᱱᱟᱹ ᱛᱟᱭᱚᱢ ᱢᱟᱱᱩᱢᱚᱛᱤ ᱨᱮᱱᱟᱜ ᱠᱟᱹᱦᱱᱤ ᱵᱚᱱ ᱞᱟᱹᱭᱟ᱾ ᱜᱟᱢᱟᱢ ᱚᱱᱚᱞᱤᱭᱟᱹ ᱪᱚᱱᱫᱨᱚ ᱢᱳᱦᱚᱱ ᱦᱟᱸᱥᱫᱟ ᱡᱟᱱᱟᱢ ᱫᱚ 10/10/1931 ᱥᱟᱞᱮ ᱨᱮ ᱦᱩᱭ ᱞᱮᱱᱟ᱾ ᱟᱡ ᱵᱟᱵᱟ ᱧᱩᱛᱩᱢ ᱫᱚ ᱫᱩᱵᱨᱟᱡᱽ ᱦᱟᱸᱥᱫᱟ ᱟᱨ ᱟᱭᱳ ᱧᱩᱛᱩᱢ ᱫᱚ ᱪᱷᱤᱛᱟᱹ ᱦᱟᱸᱥᱫᱟ᱾ ᱡᱟᱱᱟᱢ ᱟᱹᱛᱩ ᱯᱟᱴᱵᱤᱞᱟ, ᱰᱟᱠ ᱚᱲᱟᱜ ᱱᱩᱣᱟᱜᱟᱸ, PS ᱵᱤᱥᱩᱭ, ᱡᱤᱞᱟ ᱢᱚᱭᱩᱨᱵᱷᱚᱸᱡᱽ, ᱳᱰᱤᱥᱟ᱾ ᱱᱤᱛ ᱫᱚ ᱠᱚᱨᱚᱱᱰᱤ, ᱫᱩᱠᱷᱩ ᱴᱚᱞᱟ, ᱯᱨᱚᱢᱳᱫ ᱱᱚᱜᱚᱨ, ᱡᱟᱢᱥᱮᱫᱽᱯᱩᱨ ᱨᱮ ᱛᱟᱦᱮᱱ ᱠᱟᱱᱟᱭ᱾ ᱥᱮᱪᱮᱫ ᱥᱮᱫ ᱛᱮ ᱧᱮᱞ ᱞᱮᱠᱷᱟᱱ ᱱᱩᱭ ᱜᱚᱢᱠᱮ ᱫᱚ ᱮᱢ.ᱮ. ᱫᱷᱟᱹᱵᱤᱡ ᱜᱮᱭ ᱚᱞ ᱞᱮᱱᱟᱭ᱾ ᱪᱟᱹᱠᱨᱤ ᱞᱮᱫᱟᱭ ᱡᱟᱢᱥᱮᱫᱽᱯᱩᱨ ᱨᱮᱭᱟᱜ ᱢᱤᱫ ᱠᱮᱵᱩᱞ ᱠᱳᱢᱯᱟᱱᱤ ᱨᱮ ᱟᱨ ᱱᱤᱛ ᱫᱚ ᱡᱤᱨᱟᱹᱣ ᱨᱮ ᱢᱮᱱᱟᱭᱟ᱾ ᱜᱟᱢᱟᱢᱤᱭᱟᱹ ᱦᱟᱸᱥᱫᱟ ᱫᱚ ᱥᱟᱱᱛᱟᱲ ᱥᱟᱶᱦᱮᱫ ᱛᱮ ᱦᱟᱦᱟᱲᱟ ᱟᱱᱟᱜ ᱯᱮ ᱯᱮᱭᱟ ᱜᱟᱢᱟᱢ ᱮ ᱪᱟᱞ ᱟᱠᱟᱫᱟᱭ᱾ ᱜᱟᱢᱟᱢ ᱠᱚ ᱢᱤᱫᱴᱟᱝ ᱯᱚᱛᱚᱵ ᱨᱮ ᱵᱟᱝ ᱚᱞ ᱢᱩᱪᱟᱹᱫ ᱠᱟᱛᱮ ᱵᱟᱨᱭᱟ ᱯᱚᱛᱚᱵ ᱨᱮ ᱩᱛᱟᱹᱨ ᱮ ᱚᱞ ᱯᱩᱨᱟᱹᱣ ᱟᱠᱟᱫᱟᱭ᱾ ᱟᱡᱟᱜ ᱯᱚᱛᱚᱵ ᱠᱚᱫᱚ ᱦᱩᱭᱩᱜ ᱠᱟᱱᱟ ᱢᱟᱱᱩᱢᱚᱛᱤ, ᱡᱟᱦᱟᱸ ᱫᱚ ᱪᱷᱟᱯᱟ ᱞᱮᱱᱟ 1977 ᱥᱟᱞᱮ ᱨᱮ, ᱤᱱᱟᱹ ᱛᱟᱭᱚᱢ ᱴᱩᱣᱟᱹᱨ ᱚᱞᱚᱝ, ᱤᱱᱟᱹ ᱛᱟᱭᱚᱢ ᱜᱷᱟᱹᱨᱫᱤ ᱡᱟᱶᱟᱭ᱾ ᱜᱷᱟᱹᱨᱫᱤ ᱡᱟᱶᱟᱭ ᱫᱚ ᱵᱟᱨᱭᱟ ᱯᱚᱛᱚᱵ ᱨᱮ ᱪᱷᱟᱯᱟ ᱟᱠᱟᱱᱟ᱾ ᱢᱤᱫᱴᱤᱡ ᱫᱚ ᱦᱩᱭᱩᱜ ᱠᱟᱱᱟ 2002 ᱥᱟᱞᱮ ᱨᱮ ᱟᱨ ᱫᱚᱥᱟᱨᱟᱜ ᱫᱚ 2005 ᱥᱟᱞᱮ ᱨᱮ᱾ ᱫᱮᱞᱟ ᱛᱟᱦᱚᱞᱮ ᱛᱮᱦᱮᱧᱟᱜ ᱠᱟᱹᱦᱱᱤ ᱵᱚᱱ ᱟᱸᱡᱚᱢᱟ ᱢᱟᱱᱩᱢᱚᱛᱤ ᱜᱟᱢᱟᱢ ᱨᱮᱱᱟᱜ᱾ ᱯᱟᱞᱮ ᱪᱷᱟᱯᱟᱦᱟᱜ ᱞᱮᱠᱟᱛᱮ ᱱᱚᱣᱟ ᱜᱮ ᱮᱛᱚᱦᱚᱵ ᱜᱟᱢᱟᱢ ᱯᱚᱛᱚᱵ ᱫᱚ ᱠᱟᱱᱟ᱾ ᱱᱤᱛ ᱚᱱᱟ ᱨᱮᱭᱟᱜ ᱥᱮᱱᱚᱜ ᱠᱟᱱᱟ ᱛᱮᱥᱟᱨ ᱪᱷᱟᱯᱟ᱾ ᱢᱟᱲᱟᱝ ᱫᱚ ᱯᱚᱛᱚᱵ ᱪᱷᱟᱯᱟ ᱥᱚᱫᱚᱨ ᱞᱮᱱᱟ, ᱯᱩᱨᱟᱹ ᱠᱟᱹᱦᱱᱤ ᱫᱚ ᱵᱟᱝ ᱛᱟᱦᱮᱸ ᱠᱟᱱᱟ᱾ ᱚᱱᱟᱛᱮ ᱯᱟᱹᱴᱷᱩᱣᱟᱹ ᱠᱚᱣᱟᱜ ᱟᱹᱠᱩᱛ ᱮ ᱥᱮᱬᱟ ᱞᱮᱫᱟᱭ᱾ ᱟᱹᱰᱤ ᱦᱚᱲᱟᱜ ᱢᱮᱱ ᱟᱨ ᱪᱤᱴᱷᱤ ᱚᱞ ᱛᱮ ᱱᱚᱣᱟ ᱫᱚ ᱥᱟᱹᱛ ᱟᱠᱟᱱᱟ᱾ ᱥᱟᱹᱨᱤ ᱢᱮᱱ ᱞᱮᱠᱷᱟᱱ ᱜᱟᱢᱟᱢ ᱦᱩᱭ ᱫᱟᱲᱮᱭᱟᱜᱼᱟ᱾ ᱠᱟᱹᱦᱱᱤ ᱞᱮᱠᱟᱛᱮ, ᱦᱟᱨᱟ ᱛᱚᱨᱟ ᱢᱟᱹᱱᱩ ᱟᱨ ᱢᱟᱹᱛᱤ ᱥᱤᱯᱤᱵᱤᱞ ᱨᱮᱠᱤᱱ ᱛᱷᱩᱢᱛᱟᱞ ᱞᱮᱱᱟ᱾ ᱚᱱᱟ ᱜᱟᱫᱟᱞ ᱞᱮᱱᱟ ᱟᱨ ᱵᱚᱫᱚᱞ ᱞᱮᱱᱟ ᱢᱟᱱᱥᱤᱝ ᱚᱲᱟᱜ ᱨᱮ ᱡᱟᱶᱟᱭ ᱜᱚᱢᱠᱮ ᱞᱮᱠᱟᱛᱮ᱾ ᱠᱩᱪᱤ ᱩᱢᱮᱨ ᱨᱮᱭᱟᱜ ᱚᱱᱟ ᱥᱤᱯᱤᱵᱤᱞ ᱤᱠᱷᱟᱹᱱ ᱥᱩᱞᱩᱠ ᱵᱟᱭ ᱛᱟᱦᱮᱸ ᱠᱟᱱᱟ᱾ ᱢᱟᱹᱛᱤ ᱟᱡ ᱟᱭᱳ ᱥᱤᱱᱜᱚ ᱚᱱᱟ ᱥᱟᱹᱜᱟᱹᱭ ᱵᱟᱭ ᱴᱟᱨᱦᱟᱣ ᱦᱚᱪᱚ ᱞᱮᱫᱟᱭ᱾ ᱢᱟᱹᱱᱩ ᱵᱮᱥ ᱢᱮᱱᱛᱮ ᱵᱟᱭ ᱦᱟᱛᱟᱣ ᱫᱟᱲᱮᱭᱟᱫᱮᱭᱟᱭ ᱟᱨ ᱥᱟᱦᱟ ᱠᱟᱫᱮᱭᱟᱭ ᱢᱟᱹᱛᱤᱭᱟᱜ ᱡᱤᱭᱚᱱ ᱠᱷᱚᱱ᱾ ᱢᱟᱹᱱᱩ ᱪᱮᱫ ᱮ ᱪᱤᱠᱟᱹᱭᱟᱭ, ᱪᱮᱫ ᱫᱚ ᱵᱟᱝ, ᱚᱠᱟ ᱦᱚᱸ ᱵᱟᱝ ᱫᱤᱥᱟᱹ ᱠᱟᱛᱮ ᱚᱞ ᱯᱟᱲᱦᱟᱣ ᱠᱩᱲᱤ, ᱠᱤᱥᱟᱹᱬ ᱚᱲᱟᱜ ᱠᱩᱲᱤ ᱚᱰᱚᱠ ᱟᱠᱟᱱᱟᱭ ᱴᱷᱤᱠᱟᱹᱫᱟᱨ ᱴᱷᱮᱫ ᱢᱩᱡᱽᱨᱤ ᱦᱟᱹᱡᱽᱨᱤ ᱠᱟᱹᱢᱤ᱾ ᱚᱱᱟ ᱟᱭᱳᱼᱵᱟᱵᱟ ᱵᱟᱠᱚ ᱥᱟᱦᱟᱣ ᱞᱮᱫ ᱠᱷᱟᱱ ᱡᱚᱛᱚᱣᱟᱜ ᱛᱮᱠᱚ ᱠᱩᱪᱤᱛ ᱮᱠᱟᱱ ᱞᱮᱠᱟᱭ ᱵᱩᱡᱷᱟᱹᱣ ᱟᱠᱟᱫᱟᱭ᱾ ᱮᱱᱠᱷᱟᱱ ᱩᱱᱤ ᱫᱚ ᱚᱲᱟᱜ ᱥᱩᱨ ᱵᱟᱹᱨᱩ ᱫᱟᱨᱮ ᱨᱮ ᱯᱟᱹᱥᱤ ᱜᱚᱡ ᱟᱠᱟᱱᱟᱭ᱾ ᱢᱤᱫ ᱛᱚᱯᱟᱜ ᱥᱤᱯᱤᱵᱤᱞ ᱱᱚᱣᱟ ᱨᱮ ᱧᱮᱞᱚᱜᱼᱟ᱾ ᱯᱟᱞᱮᱱ ᱥᱟᱸᱫᱮᱥ ᱫᱚ ᱠᱩᱪᱤ ᱩᱢᱮᱨ ᱨᱮ ᱠᱚᱲᱟ ᱠᱩᱲᱤ ᱢᱤᱫᱩᱜ ᱫᱚ ᱢᱤᱫ ᱵᱟᱝᱴᱷᱤᱠ ᱫᱤᱥᱟᱹ ᱠᱟᱱᱟ᱾ ᱚᱱᱟ ᱨᱮᱭᱟᱜ ᱢᱩᱪᱟᱹᱫ ᱫᱚ ᱱᱚᱝᱠᱟ ᱫᱩᱠᱷᱟᱹᱞᱤ ᱜᱮ ᱦᱩᱭᱩᱜᱼᱟ᱾ ᱛᱮᱦᱮᱧᱟᱜ ᱜᱟᱢᱟᱢ ᱫᱚ ᱱᱚᱰᱮ ᱜᱮ ᱪᱟᱵᱟᱭᱮᱱᱟ᱾ ᱜᱟᱢᱟᱢ ᱟᱸᱡᱚᱢ ᱠᱟᱛᱮᱫ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ, ᱚᱱᱟ ᱥᱟᱶᱛᱮ ᱡᱚᱴᱟᱣ ᱠᱚ, ᱜᱟᱛᱮ ᱠᱚᱵᱚᱱ ᱥᱮᱭᱟᱨ ᱟᱠᱚ ᱢᱟ᱾ ᱡᱟᱦᱟᱸᱭ ᱠᱚ ᱱᱚᱣᱟ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾